ᱠᱚᱜᱮ ᱡᱚᱦᱟᱨ᱾ ᱱᱤᱛᱚᱜ ᱥᱩᱴᱤᱝ ᱠᱚᱢᱯᱞᱤᱴ ᱮᱱ ᱛᱤᱧᱟ, ᱛᱚ ᱟᱞᱮ ᱥᱮᱫ ᱠᱷᱚᱱ ᱡᱚᱦᱟᱨ ᱥᱟᱱᱟᱢ ᱫᱤᱥᱩᱣᱟᱹ ᱠᱚ, ᱫᱮᱥ ᱫᱤᱥᱚᱢ ᱱᱤᱭᱩᱡᱽ ᱧᱮᱧᱮᱞᱤᱭᱟᱹ ᱠᱚ, ᱥᱟᱱᱟᱢ ᱠᱚ ᱟᱯᱮ ᱞᱟᱥᱟᱬᱦᱮᱫ ᱡᱚᱦᱟᱨᱤᱧ ᱪᱟᱞ ᱟᱯᱮ ᱠᱟᱱᱟ᱾ ᱟᱨ ᱛᱮᱦᱮᱧ ᱫᱚ ᱱᱚᱝᱠᱟᱱ ᱡᱟᱭᱜᱟ ᱨᱮ ᱦᱮᱡ ᱦᱩᱭ ᱟᱠᱟᱱᱟ, ᱡᱟᱦᱟᱸ ᱫᱚ ᱯᱚᱪᱷᱤᱢ ᱢᱮᱫᱽᱱᱤᱯᱩᱨ ᱨᱮᱱᱟᱜ ᱥᱟᱞᱵᱚᱱᱤ ᱨᱮ ᱢᱮᱱᱟᱜᱼᱟ, ᱛᱟᱨᱤᱬᱤ ᱪᱚᱠ, ᱟᱥᱢᱟᱱ ᱪᱚᱠ ᱡᱟᱦᱟᱸ ᱫᱚᱠᱚ ᱢᱮᱱᱮᱫ ᱠᱟᱱᱟ᱾ ᱟᱹᱛᱩ ᱫᱚ ᱛᱟᱨᱤᱬᱤ ᱪᱚᱠ, ᱟᱥᱢᱟᱱ ᱪᱚᱠ ᱠᱟᱱᱟ᱾ ᱚᱸᱰᱮᱧ ᱥᱮᱴᱮᱨ ᱟᱠᱟᱱᱟ᱾ ᱱᱚᱰᱮ ᱢᱤᱫᱴᱟᱝ ᱟᱵᱚᱭᱤᱡ ᱜᱮ ᱯᱟᱹᱨᱩᱠᱷᱤᱭᱟᱹ ᱢᱮᱱᱟᱭᱟ᱾ ᱩᱱᱤ ᱯᱟᱹᱨᱩᱠᱷᱤᱭᱟᱹ ᱫᱚ, ᱩᱱᱤᱭᱟᱜ ᱚᱲᱟᱜ ᱱᱚᱜᱼᱚᱭ᱾ ᱠᱮᱢᱨᱟᱢᱮᱱ ᱢᱟᱱᱚᱛᱤᱭᱟᱹ ᱚᱱᱤᱛᱟ ᱥᱚᱨᱮᱱ, ᱟᱹᱵᱤᱱ ᱱᱚᱛᱮ ᱩᱫᱩᱜ ᱵᱤᱱ ᱩᱱᱤᱭᱟᱜ ᱚᱲᱟᱜ᱾ ᱩᱱᱤᱭᱟᱜ ᱚᱲᱟᱜ ᱫᱚ ᱡᱟᱦᱟᱸ ᱠᱟᱱᱟ, ᱵᱤᱡᱚᱞᱤ ᱢᱩᱨᱢᱩ, ᱢᱤᱥ ᱵᱤᱡᱚᱞᱤ ᱢᱩᱨᱢᱩ, ᱩᱱᱤᱭᱟᱜ ᱚᱲᱟᱜ ᱜᱮᱵᱚᱱ ᱧᱮᱞᱮᱜᱼᱟ ᱱᱚᱜᱼᱚ ᱱᱚᱛᱮ ᱨᱮ᱾ ᱟᱨ ᱩᱱᱤ ᱵᱤᱡᱚᱞᱤ ᱢᱩᱨᱢᱩ ᱫᱚ ᱥᱟᱱᱟᱢ ᱠᱚᱜᱮ ᱠᱚ ᱵᱟᱲᱟᱭ ᱟᱠᱟᱫᱮᱭᱟ, ᱥᱟᱱᱟᱢ ᱠᱚᱜᱮ ᱦᱚᱭᱛᱳ ᱵᱚᱱ ᱵᱟᱲᱟᱭ ᱟᱠᱟᱫᱮᱭᱟ᱾ ᱟᱨ ᱪᱮᱫ ᱠᱚ ᱟᱡᱟᱜ ᱵᱷᱤᱛᱨᱤ ᱨᱮ ᱪᱮᱫ ᱠᱚ ᱚᱱᱛᱚᱨ ᱨᱮ ᱢᱮᱱᱟᱜ ᱛᱟᱭᱟ, ᱪᱮᱫ ᱠᱟᱹᱨᱫᱷᱟᱹᱱᱤ ᱟᱡ ᱮ ᱩᱫᱩᱜ ᱫᱟᱲᱮᱭᱟᱜ ᱠᱟᱱᱟ, ᱧᱮᱞ ᱟᱠᱟᱫᱮᱭᱟ ᱵᱚᱱ ᱮᱢᱟᱱ ᱛᱮᱢᱟᱱ ᱥᱯᱳᱨᱴᱥ ᱠᱚᱨᱮ, ᱡᱤ ᱵᱟᱝᱞᱟ ᱠᱚᱨᱮ ᱱᱩᱭ ᱫᱚᱵᱚᱱ ᱧᱮᱞ ᱟᱠᱟᱫᱮᱭᱟ ᱡᱮ ᱩᱱᱤ ᱫᱚ ᱟᱹᱰᱤ ᱟᱭᱢᱟ ᱜᱚᱭᱨᱟ ᱥᱮ ᱴᱷᱤᱞᱤ ᱫᱤᱯᱤᱞ ᱠᱟᱛᱮ ᱩᱱᱤ ᱮᱱᱮᱡ ᱦᱚᱸᱵᱚᱱ ᱧᱮᱞ ᱟᱠᱟᱫᱮᱭᱟ᱾ ᱩᱱᱤ ᱵᱤᱡᱚᱞᱤ ᱢᱩᱨᱢᱩ, ᱩᱱᱤᱜᱮ ᱱᱤᱛᱚᱜ ᱩᱱᱤ ᱪᱮᱫ ᱞᱮᱠᱟᱨᱮ ᱱᱚᱣᱟ ᱩᱫᱽᱜᱟᱹᱣ ᱮ ᱧᱟᱢ ᱠᱮᱜᱼᱟ, ᱪᱮᱫ ᱞᱮᱠᱟᱨᱮ ᱱᱚᱣᱟ ᱠᱚᱭ ᱫᱟᱲᱮᱭᱟᱜ ᱠᱟᱱᱟ, ᱚᱱᱟ ᱵᱚᱱ ᱟᱡᱟᱜ ᱢᱚᱪᱟ ᱠᱷᱚᱱ ᱜᱮᱵᱚᱱ ᱟᱸᱡᱚᱢᱟ᱾ ᱫᱮᱞᱟ ᱮᱱᱠᱷᱟᱱ ᱩᱱᱤᱭᱟᱜ ᱵᱟᱹᱠᱷᱩᱞ ᱥᱮᱫ ᱠᱷᱚᱱ ᱜᱮᱵᱚᱱ ᱪᱟᱞᱟᱣ ᱞᱮᱱ ᱜᱮ᱾ ᱫᱮᱞᱟ ᱮᱱᱠᱷᱟᱱ ᱟᱡᱟᱜ ᱵᱟᱹᱠᱷᱩᱞ ᱵᱚᱱ ᱧᱮᱞᱟ᱾ ᱱᱚᱜᱼᱚ ᱱᱚᱝᱠᱟ ᱵᱟᱹᱠᱷᱩᱞ ᱢᱮᱱᱟᱜᱼᱟ ᱟᱡᱟᱜ᱾ ᱟᱨ ᱜᱚᱢᱠᱮᱭᱟᱜ ᱧᱩᱛᱩᱢ ᱫᱚ ᱡᱟᱢᱟᱫᱟᱨ ᱢᱩᱨᱢᱩ᱾ ᱟᱡᱤᱡ ᱜᱚᱢᱠᱮᱭᱟᱜ ᱧᱩᱛᱩᱢ ᱫᱚ ᱡᱟᱢᱟᱫᱟᱨ ᱢᱩᱨᱢᱩ᱾ ᱟᱨ ᱱᱚᱣᱟ ᱟᱹᱠᱤᱱᱟᱜ ᱵᱟᱹᱠᱷᱩᱞ ᱠᱟᱱᱟ, ᱱᱚᱜᱼᱚᱭ ᱵᱚᱱ ᱧᱮᱞᱮᱫ ᱜᱮᱭᱟ᱾ ᱱᱚᱜᱼᱚᱭ ᱟᱹᱠᱤᱱᱟᱜ ᱠᱩᱨᱩᱢᱩᱴᱩ ᱛᱮᱜᱮ ᱱᱚᱣᱟ ᱚᱲᱟᱜ ᱫᱩᱣᱟᱹᱨ ᱠᱤᱱ ᱵᱮᱱᱟᱣ ᱟᱠᱟᱫᱼᱟ, ᱨᱟᱪᱟ ᱠᱤᱱ ᱵᱮᱱᱟᱣ ᱟᱠᱟᱫᱼᱟ᱾ ᱢᱟᱨᱮ ᱚᱲᱟᱜ ᱵᱚᱱ ᱧᱮᱞ ᱧᱟᱢᱮᱫ ᱜᱮᱭᱟ᱾ ᱱᱚᱜᱼᱚ ᱱᱚᱣᱟ ᱠᱚᱨᱮ ᱫᱟᱠᱟ ᱩᱛᱩ ᱠᱤᱱ ᱤᱥᱤᱱᱟ᱾ ᱟᱨ ᱩᱱᱠᱤᱱ ᱪᱮᱫ ᱠᱚᱠᱤᱱ ᱠᱟᱹᱢᱤ ᱠᱟᱱᱟ, ᱚᱱᱟ ᱦᱚᱸᱵᱚᱱ ᱟᱸᱡᱚᱢᱟ ᱟᱹᱠᱤᱱᱟᱜ ᱢᱚᱪᱟ ᱠᱷᱚᱱ ᱜᱮ᱾ ᱫᱮᱞᱟ ᱮᱱᱠᱷᱟᱱ ᱟᱹᱠᱤᱱᱟᱜ ᱚᱲᱟᱜ ᱥᱮᱫ ᱜᱮ᱾ ᱡᱚᱦᱟᱨ ᱥᱟᱱᱟᱢ ᱫᱮᱥ ᱫᱤᱥᱚᱢ ᱱᱤᱭᱩᱡᱽ ᱧᱮᱧᱮᱞᱤᱭᱟᱹ ᱠᱚ᱾ ᱛᱮᱦᱮᱧ ᱫᱚ ᱱᱚᱝᱠᱟᱱ ᱟᱹᱛᱩ ᱨᱮ ᱦᱮᱡ ᱦᱩᱭ ᱟᱠᱟᱱᱟ, ᱱᱚᱝᱠᱟᱱ ᱢᱟᱱᱮ ᱴᱷᱮᱡ ᱵᱚᱱ ᱦᱮᱡ ᱟᱠᱟᱱᱟ, ᱡᱟᱦᱟᱸᱭ ᱫᱚ ᱦᱚᱭᱛᱳ ᱥᱟᱱᱟᱢ ᱠᱚᱜᱮ ᱵᱚᱱ ᱵᱟᱲᱟᱭ ᱟᱠᱟᱫᱮᱭᱟ᱾ ᱩᱱᱤ ᱫᱚ ᱩᱱᱤᱭᱟᱜ ᱠᱟᱹᱨᱫᱷᱟᱹᱱᱤ ᱛᱮ, ᱟᱡᱟᱜ ᱠᱟᱹᱨᱫᱷᱟᱹᱱᱤ ᱛᱮ ᱟᱡ ᱧᱩᱛᱩᱢᱮ ᱟᱹᱢᱨᱟᱹᱣ ᱟᱠᱟᱱᱟᱭ, ᱧᱩᱛᱩᱢᱮ ᱦᱟᱢᱮᱴ ᱟᱠᱟᱫᱼᱟ, ᱚᱱᱠᱟᱱᱤᱡ ᱴᱷᱮᱱ ᱜᱮ ᱦᱮᱡ ᱦᱩᱭ ᱟᱠᱟᱱᱟ᱾ ᱩᱱᱤ ᱫᱚ ᱦᱩᱭᱩᱜ ᱠᱟᱱᱟᱭ ᱢᱟᱱᱚᱛᱤᱭᱟᱹ, ᱱᱩᱭ ᱵᱚᱱ ᱧᱮᱞᱮ ᱠᱟᱱ ᱜᱮᱭᱟ᱾ ᱢᱟᱱᱚᱛᱤᱭᱟᱹ, ᱟᱹᱵᱤᱱᱟᱜ ᱧᱩᱛᱩᱢ ᱟᱹᱵᱤᱱ ᱛᱮᱜᱮ ᱞᱟᱹᱭ ᱵᱤᱱ᱾ ᱡᱚᱦᱟᱨ ᱜᱮ᱾ ᱱᱚᱣᱟ ᱫᱮᱥ ᱫᱤᱥᱚᱢ ᱱᱤᱭᱩᱡᱽ ᱮ ᱦᱮᱡ ᱮᱱᱟ, ᱟᱹᱵᱤᱱᱟᱜ ᱧᱩᱛᱩᱢ ᱟᱸᱡᱚᱢ ᱠᱟᱛᱮ ᱟᱹᱵᱤᱱ ᱱᱩᱱᱟᱹᱜ ᱵᱤᱱ ᱪᱟᱢᱯᱟᱴᱟᱣ ᱟᱠᱟᱱᱟ ᱱᱚᱣᱟ ᱟᱵᱚ ᱥᱟᱱᱛᱟᱲ ᱢᱚᱦᱚᱞ ᱨᱮ, ᱟᱨ ᱜᱚᱴᱟ ᱱᱚᱣᱟ ᱵᱷᱟᱭᱨᱟᱞ ᱟᱠᱟᱱᱟ ᱵᱤᱱ ᱱᱚᱣᱟ ᱢᱤᱰᱤᱭᱟ ᱛᱟᱞᱟᱛᱮ, ᱱᱚᱣᱟ ᱥᱳᱥᱟᱞ ᱢᱤᱰᱤᱭᱟ ᱛᱟᱞᱟᱛᱮ, ᱮᱱᱠᱷᱟᱱ ᱵᱟᱝ ᱦᱮᱡ ᱠᱟᱛᱮ ᱵᱟᱝᱞᱮ ᱛᱟᱦᱮᱸ ᱫᱟᱲᱮᱭᱟᱜ ᱞᱮ᱾ ᱚᱱᱟᱛᱮ ᱟᱹᱵᱤᱱ ᱟᱹᱰᱤ ᱞᱮ ᱥᱟᱨᱦᱟᱣᱮᱫ ᱵᱤᱱᱟ, ᱟᱨ ᱟᱹᱵᱤᱱᱟᱜ ᱩᱯᱨᱩᱢ ᱟᱹᱵᱤᱱ ᱛᱮᱵᱮᱱ ᱞᱟᱹᱭ ᱞᱮᱠᱷᱟᱱ ᱟᱹᱰᱤ ᱱᱟᱯᱟᱭ ᱠᱚᱜᱼᱟ᱾ ᱮᱱᱠᱷᱟᱱ ᱟᱹᱵᱤᱱᱟᱜ ᱧᱩᱛᱩᱢ ᱞᱟᱦᱟ ᱞᱟᱹᱭ ᱵᱤᱱ᱾ ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱫᱚ ᱵᱤᱡᱚᱞᱤ ᱢᱩᱨᱢᱩ, ᱟᱨ ᱟᱹᱛᱩ ᱛᱤᱧ ᱫᱚ ᱟᱥᱢᱟᱱᱪᱚᱠ, ᱛᱷᱟᱱᱟ ᱥᱟᱞᱵᱚᱱᱤ, ᱡᱮᱞᱟ ᱯᱚᱥᱪᱤᱢ ᱢᱮᱫᱽᱱᱤᱯᱩᱨ᱾ ᱥᱳᱥᱟᱞ ᱢᱤᱰᱤᱭᱟ ᱛᱟᱞᱟ ᱛᱮᱜᱮ ᱯᱮ ᱧᱮᱞ ᱟᱠᱟᱫᱤᱧᱟ, ᱟᱨ ᱟᱹᱰᱤ ᱟᱹᱰᱤ ᱡᱟᱭᱜᱟ ᱦᱚᱸ ᱯᱨᱳᱜᱨᱟᱢ ᱤᱧ ᱪᱟᱞᱟᱣ ᱟᱠᱟᱱᱟ᱾ ᱛᱚ ᱛᱮᱦᱮᱧ ᱱᱩᱭ ᱵᱟᱵᱟ ᱦᱚᱲ ᱡᱟᱦᱟᱸ ᱠᱷᱚᱱᱟᱜ ᱜᱮ ᱥᱳᱥᱟᱞ ᱢᱤᱰᱤᱭᱟ ᱠᱷᱚᱱ ᱜᱮ ᱡᱟᱦᱟᱸ ᱠᱷᱚᱱ ᱜᱮ ᱧᱮᱞ ᱠᱟᱛᱮ ᱩᱱᱤ ᱟᱹᱰᱤ ᱠᱩᱥᱤ ᱨᱟᱹᱥᱠᱟᱹ ᱵᱩᱡᱷᱟᱹᱣ ᱠᱟᱛᱮ ᱛᱮᱦᱮᱧ ᱤᱧᱟᱹᱜ ᱚᱲᱟᱜ ᱛᱮ ᱛᱮᱦᱮᱧ ᱡᱟᱸᱜᱟ ᱡᱟᱯᱟᱲᱮ ᱦᱮᱡ ᱟᱠᱟᱱᱟᱭ᱾ ᱤᱧᱟᱹᱜ ᱠᱤᱪᱷᱩ ᱠᱟᱛᱷᱟ ᱵᱟᱰᱟᱭ ᱞᱟᱹᱜᱤᱫ, ᱤᱧᱟᱹᱜ ᱱᱚᱣᱟ ᱥᱴᱨᱟᱜᱮᱞ ᱞᱟᱭᱤᱯᱷ ᱪᱮᱫ ᱞᱮᱠᱟ ᱠᱟᱛᱮ ᱛᱮᱦᱮᱧ ᱱᱚᱣᱟ ᱡᱟᱭᱜᱟᱧ ᱥᱮᱴᱮᱨ ᱮᱱᱟ, ᱚᱱᱟ ᱤᱫᱤ ᱠᱟᱛᱮ ᱜᱮ ᱛᱮᱦᱮᱧ ᱫᱚ ᱦᱟᱸᱜ ᱜᱟᱯᱟᱞᱢᱟᱨᱟᱣ ᱟᱹᱞᱤᱧ᱾ ᱟᱨ ᱥᱟᱱᱟᱢ ᱠᱚᱜᱮ ᱛᱟᱦᱮᱱ ᱛᱟᱵᱚᱱ ᱯᱮ ᱥᱟᱶᱛᱮ, ᱟᱨ ᱤᱧᱟᱹᱜ ᱡᱟᱦᱟᱸ ᱡᱤᱭᱚᱱ ᱠᱟᱹᱦᱱᱤ, ᱚᱱᱟ ᱡᱷᱚᱛᱚ ᱦᱚᱲᱤᱧ ᱟᱸᱡᱚᱢ ᱥᱚᱫᱚᱨ ᱟᱯᱮᱭᱟ᱾ ᱟᱪᱪᱷᱟ, ᱢᱟᱱᱚᱛᱤᱭᱟᱹ ᱢᱩᱨᱢᱩ, ᱟᱹᱵᱤᱱ ᱡᱟᱦᱟᱸ ᱧᱩᱛᱩᱢ ᱡᱟᱦᱟᱸ ᱥᱳᱥᱟᱞ ᱢᱤᱰᱤᱭᱟ ᱠᱚᱨᱮ ᱧᱮᱞᱚᱜᱚᱜ ᱠᱟᱱᱟ, ᱟᱹᱰᱤ ᱦᱚᱲ ᱫᱚᱠᱚ ᱢᱮᱱᱟ ᱵᱤᱡᱽᱞᱤ, ᱵᱤᱡᱽᱞᱤ, ᱢᱮᱱᱠᱷᱟᱱ ᱟᱹᱵᱤᱱ ᱫᱚ ᱥᱟᱹᱨᱤ ᱜᱮ ᱠᱤ ᱵᱤᱡᱽᱞᱤ ᱥᱮ ᱵᱤᱡᱚᱞᱤ, ᱚᱠᱟᱴᱟᱜ ᱥᱟᱹᱨᱤ ᱛᱟᱹᱵᱤᱱ ᱟᱹᱵᱤᱱᱟᱜ ᱧᱩᱛᱩᱢ ᱫᱚ? ᱮᱵᱟᱨᱮ ᱧᱮᱞ ᱵᱤᱱ ᱢᱟ, ᱱᱤᱛᱚᱜ ᱫᱚ ᱦᱩᱭᱩᱜ ᱠᱟᱱᱟ ᱥᱳᱥᱟᱞ ᱢᱤᱰᱤᱭᱟ ᱡᱩᱜᱽ ᱠᱟᱱᱟ, ᱛᱚ ᱢᱟᱱᱮ ᱧᱩᱛᱩᱢ ᱫᱚ ᱵᱤᱡᱚᱞᱤ ᱠᱟᱱ ᱛᱟᱹᱞᱤᱧᱟ᱾ ᱮᱵᱟᱨ ᱩᱱᱠᱩ ᱪᱮᱫ ᱞᱮᱠᱟ ᱵᱷᱟᱵ ᱛᱮᱠᱚ ᱦᱚᱦᱚᱭ ᱫᱟᱠᱚ, ᱮᱵᱟᱨ ᱚᱱᱟ ᱛᱚ ᱦᱚᱦᱚ ᱛᱚ ᱵᱟᱹᱞᱤᱧ ᱟᱴᱚᱠ ᱫᱟᱲᱮᱭᱟ ᱛᱟᱠᱚᱣᱟ᱾ ᱟᱪᱪᱷᱟ᱾ ᱟᱹᱞᱤᱧᱟᱜ ᱧᱩᱛᱩᱢ ᱫᱚ ᱯᱩᱨᱟᱹ ᱧᱩᱛᱩᱢ ᱜᱮ ᱵᱤᱡᱚᱞᱤ ᱢᱩᱨᱢᱩ᱾ ᱟᱪᱪᱷᱟ, ᱵᱤᱡᱚᱞᱤ ᱢᱩᱨᱢᱩ᱾ ᱦᱮᱸ, ᱛᱚ ᱟᱫᱚ ᱩᱱᱠᱩ ᱠᱚᱫᱚ ᱠᱚ ᱵᱤᱡᱽᱞᱤᱭᱟᱠᱚ᱾ ᱢᱟᱱᱮ ᱱᱚᱜᱼᱚ ᱱᱚᱝᱠᱟ ᱟᱨᱠᱤ ᱠᱚ ᱢᱮᱱ ᱵᱟᱲᱟᱭᱟ᱾ ᱟᱪᱪᱷᱟ᱾ ᱟᱸᱡᱚᱢ ᱛᱮᱫᱚ ᱟᱹᱰᱤ ᱠᱷᱟᱨᱟᱯ ᱵᱩᱡᱷᱟᱹᱜᱼᱟ᱾ ᱠᱷᱟᱨᱟᱯ ᱵᱩᱡᱷᱟᱹᱜᱼᱟ ᱱᱤᱭᱟᱹ, ᱢᱮᱱᱠᱷᱟᱱ ᱧᱩᱛᱩᱢ ᱢᱟ ᱚᱱᱟ ᱫᱚ ᱵᱟᱝ ᱠᱟᱱ ᱛᱟᱹᱞᱤᱧᱟ᱾ ᱮᱠᱪᱩᱭᱮᱞᱤ ᱫᱚ ᱵᱤᱡᱚᱞᱤ᱾ ᱵᱤᱡᱚᱞᱤ᱾ ᱵᱤᱡᱚᱞᱤ ᱢᱩᱨᱢᱩ ᱛᱮᱵᱚᱱ ᱵᱟᱲᱟᱭᱮᱭᱟ ᱱᱩᱭ ᱫᱚ᱾ ᱟᱨ ᱡᱟᱦᱟᱸᱭ ᱠᱚ ᱱᱤᱛᱚᱜ ᱦᱟᱹᱵᱤᱡ ᱵᱚᱱ ᱟᱸᱡᱚᱢ ᱟᱠᱟᱜᱼᱟ ᱵᱤᱡᱽᱞᱤ ᱢᱩᱨᱢᱩ, ᱵᱤᱡᱽᱞᱤ ᱫᱚ ᱮᱠᱪᱩᱭᱮᱞᱤ ᱫᱚ ᱵᱟᱝ ᱠᱟᱱᱟ, ᱵᱟᱝ, ᱵᱟᱝ᱾ ᱵᱤᱡᱚᱞᱤ᱾ ᱵᱤᱡᱚᱞᱤ, ᱦᱚᱭᱛᱳ ᱦᱮᱸ᱾ ᱚᱞ ᱠᱚᱨᱮ ᱡᱟᱦᱟᱸ ᱵᱚᱱ ᱧᱮᱞᱮᱜᱼᱟ, ᱥᱯᱮᱞᱤᱝ ᱵᱚᱱ ᱧᱮᱞᱮᱫ ᱜᱮᱭᱟ, ᱢᱮᱱᱠᱷᱟᱱ ᱚᱱᱟ ᱯᱟᱲᱦᱟᱣ ᱨᱮ ᱵᱟᱝ ᱵᱚᱱ ᱜᱟᱱ ᱫᱟᱲᱮᱭᱟᱜ ᱠᱟᱱᱟ᱾ ᱮᱱᱠᱷᱟᱱ ᱮᱠᱪᱩᱭᱮᱞᱤ ᱫᱚ ᱵᱤᱡᱚᱞᱤ ᱢᱩᱨᱢᱩ ᱱᱩᱭᱟᱜ ᱧᱩᱛᱩᱢ ᱫᱚ ᱠᱟᱱᱟ᱾ ᱟᱹᱵᱤᱱ ᱜᱚᱢᱠᱮᱭᱟᱜ ᱧᱩᱛᱩᱢ ᱫᱚ ᱮᱱᱠᱷᱟᱱ? ᱟᱹᱞᱤᱧᱤᱡ ᱚᱲᱟᱜ ᱜᱚᱢᱠᱮᱭᱟᱜ ᱧᱩᱛᱩᱢ ᱫᱚ ᱡᱚᱢᱟᱫᱟᱨ ᱢᱩᱨᱢᱩ᱾ ᱡᱚᱢᱟᱫᱟᱨ ᱢᱩᱨᱢᱩ᱾ ᱦᱮᱸ᱾ ᱟᱪᱪᱷᱟ, ᱜᱷᱟᱨᱚᱸᱡᱽ ᱨᱮ ᱛᱤᱱᱟᱹᱜ ᱦᱚᱲ ᱢᱮᱱᱟᱜ ᱯᱮᱭᱟ ᱟᱯᱮ? ᱟᱨ ᱜᱷᱟᱨᱚᱸᱡᱽ ᱨᱮᱫᱚ ᱱᱤᱛᱚᱜ ᱫᱚ ᱵᱟᱨᱭᱟ ᱵᱟᱹᱵᱩ, ᱟᱹᱞᱤᱧ ᱨᱮᱱ ᱞᱟᱹᱴᱩᱭᱤᱡ ᱟᱨ ᱠᱟᱹᱴᱤᱡᱤᱡ᱾ ᱟᱨ ᱟᱹᱞᱤᱧ ᱵᱟᱱᱟ ᱦᱚᱲ ᱥᱩᱢᱩᱝ᱾ ᱟᱫᱚ ᱱᱤᱛᱚᱜ ᱫᱚ ᱦᱩᱰᱤᱧ ᱜᱷᱟᱨᱚᱸᱡᱽ ᱛᱟᱞᱮ, ᱯᱩᱱ ᱦᱚᱲ ᱥᱩᱢᱩᱝ ᱜᱮᱭᱟᱞᱮ᱾ ᱟᱪᱪᱷᱟ, ᱟᱭᱳ ᱵᱟᱵᱟ ᱠᱚᱫᱚ? ᱦᱟᱱᱦᱟᱨ ᱦᱚᱧᱦᱟᱨ ᱠᱚᱫᱚ ᱵᱟᱹᱱᱩᱜ ᱠᱚᱣᱟ᱾ ᱦᱮᱸ, ᱟᱨ ᱡᱩᱫᱤ ᱵᱤᱱ ᱞᱟᱹᱭ ᱠᱷᱟᱱ ᱡᱮ ᱟᱹᱞᱤᱧᱤᱡ ᱚᱲᱟᱜ ᱦᱚᱲᱤᱡ ᱡᱟᱦᱟᱸ ᱩᱱᱠᱩ ᱵᱚᱭᱦᱟ, ᱵᱚᱭᱦᱟ ᱫᱚ ᱟᱹᱰᱤ ᱡᱟᱹᱥᱛᱤ ᱜᱮᱭᱟ ᱠᱚ᱾ ᱩᱱᱠᱩ ᱫᱚ ᱛᱩᱨᱩᱭ ᱦᱚᱲ ᱟᱠᱚ᱾ ᱛᱩᱨᱩᱭ ᱢᱚᱫᱽᱫᱷᱮ ᱨᱮ ᱟᱹᱞᱤᱧ ᱫᱚ ᱦᱩᱭᱩᱜ ᱠᱟᱱᱟᱞᱤᱧ 5 ᱱᱟᱢᱵᱟᱨ ᱨᱤᱱᱤᱡ ᱠᱟᱱᱟᱞᱤᱧ᱾ ᱟᱪᱪᱷᱟ, ᱢᱟᱱᱮ ᱟᱢ ᱟᱭᱳ ᱵᱟᱵᱟ ᱚᱲᱟᱜ ᱡᱟᱦᱟᱸ? ᱟᱨ ᱤᱧᱟᱹᱜ ᱡᱟᱱᱟᱢ ᱚᱲᱟᱜ ᱫᱚ ᱦᱩᱭᱩᱜ ᱠᱟᱱᱟ, ᱦᱮᱸ, ᱡᱟᱱᱟᱢ ᱚᱲᱟᱜ ᱫᱚ ᱦᱩᱭᱩᱜ ᱠᱟᱱᱟ ᱱᱚᱰᱮ ᱯᱟᱸᱥᱠᱩᱲᱟᱹ᱾ ᱟᱪᱪᱷᱟ᱾ ᱯᱟᱸᱥᱠᱩᱲᱟᱹ ᱛᱷᱟᱱᱟ, ᱟᱨ ᱟᱛᱳ ᱫᱚ ᱱᱚᱥᱠᱚᱨ ᱫᱤᱜᱷᱤ᱾ ᱟᱪᱪᱷᱟ, ᱱᱚᱥᱠᱚᱨ ᱰᱤ? ᱱᱚᱥᱠᱚᱨ ᱫᱤᱜᱷᱤ᱾ ᱱᱚᱥᱠᱚᱨ ᱫᱤᱜᱷᱤ, ᱫᱤᱜᱷᱤ᱾ ᱦᱮᱸ᱾ ᱟᱪᱪᱷᱟ, ᱱᱚᱜᱼᱚ ᱱᱚᱝᱠᱟ ᱧᱩᱛᱩᱢ ᱠᱚᱨᱮ ᱠᱟᱹᱴᱤᱡ ᱵᱚᱱ ᱮᱴᱠᱮᱴᱚᱬᱮᱜ ᱠᱟᱱ ᱜᱮᱭᱟ᱾ ᱦᱮᱸ᱾ ᱮᱱᱠᱷᱟᱱ ᱚᱱᱠᱟᱛᱮ ᱱᱩᱭᱟᱜ ᱧᱩᱛᱩᱢ ᱦᱚᱸ ᱱᱚᱝᱠᱟ ᱜᱮ᱾ ᱟᱪᱪᱷᱟ, ᱵᱟᱹᱵᱩ ᱛᱤᱠᱤᱱ ᱫᱚ ᱪᱮᱫ ᱠᱚᱠᱤᱱ ᱪᱤᱠᱟᱹᱭᱮᱫᱼᱟ ᱱᱤᱛᱚᱜ ᱫᱚ? ᱟᱨ ᱱᱤᱛᱚᱜ ᱫᱚ ᱞᱟᱹᱴᱩᱭᱤᱡ ᱵᱟᱹᱵᱩ ᱫᱚ ᱦᱩᱭᱩᱜ ᱠᱟᱱᱟᱭ, 2019 ᱨᱮ ᱟᱵᱚᱱᱟᱜ ᱢᱮᱫᱽᱱᱤᱯᱩᱨ ᱰᱮ ᱠᱚᱞᱮᱡᱽ ᱠᱷᱚᱱᱟᱜ ᱤᱝᱞᱤᱥ ᱛᱮ ᱚᱱᱟᱨᱥ ᱠᱟᱫᱟᱭ᱾ ᱚᱱᱟᱨᱥ ᱠᱟᱛᱮ ᱱᱤᱛᱚᱜ ᱫᱚ ᱚᱱᱟ ᱡᱟᱦᱟᱸ ᱯᱨᱟᱭᱵᱷᱮᱴ ᱠᱳᱪᱤᱝ ᱦᱟᱛᱟᱣ ᱠᱟᱛᱮ ᱱᱤᱛᱚᱜ ᱫᱚ UPSC ᱨᱮᱱᱟᱜ ᱠᱤᱪᱷᱩ ᱛᱮᱭᱟᱨᱤᱭᱮᱫᱟᱭ᱾ ᱚᱱᱟ ᱠᱚᱜᱮ, ᱟᱨ ᱡᱟᱥᱴ ᱴᱤᱭᱩᱥᱚᱱᱤ ᱠᱚᱭ ᱯᱟᱲᱦᱟᱣ ᱵᱟᱲᱟᱭᱮᱫ ᱠᱚᱣᱟ ᱱᱤᱛᱚᱜ ᱫᱚ᱾ ᱟᱪᱪᱷᱟ, ᱟᱨ ᱟᱪᱪᱷᱟ᱾ ᱠᱟᱹᱴᱤᱡᱤᱡ ᱫᱚ ᱢᱟᱫᱽᱫᱷᱚᱢᱤᱠ ᱮ ᱮᱢ ᱠᱟᱫᱟᱭ, ᱱᱮᱥ ITI ᱨᱮ ᱵᱷᱚᱨᱛᱤ ᱞᱟᱹᱜᱤᱫ ᱯᱷᱚᱨᱢ ᱠᱚᱞᱮ ᱡᱚᱢᱟ ᱠᱟᱜᱼᱟ, ᱡᱩᱫᱤ ᱧᱟᱢᱟᱭ ᱥᱩᱨ ᱥᱩᱯᱩᱨ, ᱥᱟᱺᱜᱤᱧ ᱨᱮᱫᱚ ᱧᱟᱢ ᱠᱟᱜᱼᱟᱭ, ᱚᱱᱟ ᱫᱚ ᱵᱟᱝ ᱞᱮ ᱠᱚᱞᱮ ᱞᱟᱹᱜᱤᱫ, ᱥᱩᱨ ᱠᱷᱟᱱ ᱵᱮᱥᱚᱜᱼᱟ᱾ ᱢᱤᱫ ᱦᱚᱲ ᱚᱲᱟᱜ ᱨᱮ ᱛᱟᱦᱮᱸ ᱞᱮᱠᱷᱟᱱ ᱵᱮᱥᱟ, ᱯᱨᱳᱜᱨᱟᱢ ᱡᱟᱹᱥᱛᱤ ᱞᱤᱧ ᱪᱟᱞᱟᱜᱼᱟ᱾ ᱤᱱᱟᱹ ᱛᱮᱫᱚ᱾ ᱟᱪᱪᱷᱟ, ᱱᱤᱛᱚᱜ ᱟᱹᱵᱤᱱ ᱯᱨᱳᱜᱨᱟᱢ ᱢᱟᱵᱤᱱ ᱠᱚᱨᱟᱣᱮᱫ ᱜᱮᱭᱟ, ᱢᱮᱱᱠᱷᱟᱱ ᱟᱨ ᱤᱱᱟᱹ ᱥᱟᱶ ᱥᱟᱶᱛᱮ ᱟᱹᱵᱤᱱᱟᱜ ᱞᱟᱡ ᱟᱹᱥᱩᱞ ᱞᱟᱹᱜᱤᱫ, ᱯᱨᱳᱜᱨᱟᱢ ᱛᱮᱢᱟ ᱞᱟᱡ ᱵᱟᱝ ᱟᱹᱥᱩᱞᱚᱜᱼᱟ, ᱞᱟᱡ ᱟᱹᱥᱩᱞ ᱞᱟᱹᱜᱤᱫ ᱟᱹᱵᱤᱱ ᱪᱮᱫ ᱠᱚᱵᱤᱱ ᱱᱚᱣᱟ ᱫᱚ ᱠᱟᱹᱢᱤ ᱠᱟᱱᱟ? ᱵᱷᱟᱜᱮ ᱠᱟᱛᱷᱟ ᱵᱤᱱ ᱥᱟᱵ ᱨᱟᱠᱟᱵ ᱟᱠᱟᱫᱟ᱾ ᱟᱵᱚᱱᱟᱜ ᱥᱟᱱᱛᱟᱲ ᱤᱱᱰᱟᱥᱴᱨᱤ ᱨᱮ ᱥᱮ ᱟᱵᱚᱱᱟᱜ ᱥᱟᱱᱛᱟᱲ ᱟᱨᱴᱤᱥᱴ ᱠᱚᱫᱚ ᱥᱟᱹᱨᱤᱜᱮ ᱨᱮᱸᱜᱮᱡ ᱯᱚᱨᱤᱵᱟᱨ ᱠᱷᱚᱱ ᱜᱮᱠᱚ ᱨᱟᱠᱟᱵᱼᱟ᱾ ᱟᱨ ᱟᱵᱚᱱᱟᱜ ᱤᱱᱰᱟᱥᱴᱨᱤ ᱨᱮᱫᱚ ᱠᱳᱱᱳ ᱴᱟᱠᱟ ᱯᱚᱭᱥᱟ ᱫᱚ ᱥᱮᱨᱚᱠᱚᱢ ᱵᱟᱹᱱᱩᱜ ᱟᱹᱱᱤᱡᱼᱟ᱾ ᱚᱱᱟ ᱞᱮᱠᱟᱛᱮ ᱟᱨᱴᱤᱥᱴ ᱫᱚ ᱧᱩᱛᱩᱢᱟᱱ ᱟᱹᱰᱤ ᱡᱟᱹᱥᱛᱤ ᱟᱨᱴᱤᱥᱴ ᱢᱮᱱᱟᱜ ᱠᱚᱣᱟ᱾ ᱟᱹᱞᱤᱧ ᱫᱚ ᱢᱮᱱᱟᱜ ᱞᱤᱧᱟ, ᱟᱹᱞᱤᱧ ᱡᱟᱦᱟᱸ ᱩᱱᱠᱩᱣᱟᱜ ᱧᱮᱞ ᱛᱮᱞᱤᱧ ᱧᱮᱞ ᱨᱟᱠᱟᱵ ᱦᱮᱡ ᱟᱠᱟᱱᱟ ᱛᱮᱦᱮᱧ, ᱟᱹᱰᱤ ᱟᱨᱴᱤᱥᱴ ᱞᱟᱹᱴᱩ ᱞᱟᱹᱴᱩ ᱠᱚᱞᱤᱧ ᱧᱮᱞ ᱟᱠᱟᱫ ᱠᱚᱣᱟ᱾ ᱢᱮᱱᱠᱷᱟᱱ ᱫᱚ ᱱᱤᱛᱚᱜ ᱫᱷᱟᱹᱨᱤᱡ ᱦᱚᱸ ᱚᱱᱠᱟᱱ ᱠᱳᱴᱤ ᱠᱳᱴᱤ ᱴᱟᱠᱟ ᱨᱮᱱ ᱡᱮ ᱢᱟᱹᱞᱤᱠ ᱠᱟᱱᱟ ᱠᱚ, ᱚᱱᱠᱟᱱ ᱟᱨᱴᱤᱥᱴ ᱠᱚᱫᱚ ᱟᱹᱣᱨᱤ ᱠᱚ ᱛᱮᱭᱟᱨᱚᱜᱼᱟ᱾ ᱟᱹᱣᱨᱤ ᱠᱚ ᱛᱮᱭᱟᱨᱚᱜᱼᱟ᱾ ᱛᱚ ᱚᱱᱟ ᱠᱟᱹᱴᱤᱡ ᱟᱵᱚ ᱚᱱᱟ ᱫᱚ ᱚᱠᱷᱟᱴᱚ ᱜᱮ ᱛᱟᱵᱚᱱᱟ᱾ ᱛᱚ ᱦᱟᱯᱮᱱ ᱫᱤᱱ ᱨᱮ ᱦᱚᱭᱛᱳ ᱦᱩᱭ ᱦᱚᱸ ᱦᱩᱭ ᱫᱟᱲᱮᱭᱟᱜᱼᱟ᱾ ᱪᱮᱫᱟᱜ ᱵᱟᱝ ᱥᱮ ᱱᱤᱛᱚᱜ ᱫᱚ ᱡᱷᱚᱛᱚ ᱠᱚᱛᱮ ᱵᱚᱱ ᱢᱮᱫ ᱢᱟᱨᱥᱟᱞᱚᱜ ᱠᱟᱱᱟ, ᱦᱩᱭ ᱫᱟᱲᱮᱭᱟᱜᱼᱟ᱾ ᱟᱫᱚ ᱚᱱᱠᱟᱜᱮ ᱱᱤᱛᱚᱜ ᱫᱚ ᱡᱤᱵᱤᱠᱟ, ᱢᱟᱱᱮ ᱪᱟᱞᱟᱣ ᱞᱟᱹᱜᱤᱫ, ᱢᱟᱱᱮ ᱵᱟᱧᱪᱟᱣ ᱛᱟᱦᱮᱸ ᱞᱟᱹᱜᱤᱫ ᱫᱚ ᱟᱹᱞᱤᱧᱟᱜ ᱫᱚ ᱦᱩᱭᱩᱜ ᱠᱟᱱᱟ ᱴᱳᱴᱳ ᱞᱤᱧ ᱞᱟᱜᱟᱭᱟ᱾ ᱟᱪᱪᱷᱟ, ᱴᱳᱴᱳ ᱵᱤᱱ ᱞᱟᱜᱟᱭᱟ᱾ ᱦᱳᱭ᱾ ᱠᱷᱟᱱ ᱴᱳᱴᱳ ᱫᱚ ᱚᱠᱟ, ᱱᱚᱣᱟ ᱥᱟᱞᱵᱚᱱᱤ ᱵᱟᱡᱟᱨ ᱨᱮᱜᱮ ᱵᱤᱱ ᱞᱟᱜᱟᱭᱟ ᱥᱮ ᱟᱨᱚ? ᱥᱟᱞᱵᱚᱱᱤ ᱵᱟᱡᱟᱨ ᱨᱮᱜᱮ᱾ ᱟᱪᱪᱷᱟ᱾ ᱛᱚ ᱱᱚᱣᱟ ᱴᱳᱴᱳ ᱞᱟᱜᱟᱨ ᱛᱟᱭᱱᱚᱢ ᱨᱮ ᱢᱤᱫᱴᱟᱝ ᱠᱟᱹᱦᱱᱤ ᱢᱮᱱᱟᱜᱼᱟ ᱟᱹᱱᱤᱡ᱾ ᱟᱪᱪᱷᱟ, ᱚᱱᱟ ᱠᱟᱹᱦᱱᱤ ᱫᱚ ᱚᱠᱟ ᱞᱮᱠᱟ ᱠᱟᱹᱴᱤᱡ ᱵᱤᱱ ᱞᱟᱹᱭ ᱞᱮᱠᱷᱟᱱ ᱦᱮᱸ, ᱠᱟᱹᱦᱱᱤ ᱫᱚ ᱱᱚᱝᱠᱟ ᱠᱟᱱᱟ᱾ ᱟᱹᱞᱤᱧ ᱢᱟᱱᱮ ᱯᱷᱮᱰ ᱠᱷᱚᱱᱟᱜ ᱞᱟᱹᱭ ᱦᱚᱲ ᱞᱮᱱᱠᱷᱟᱱ ᱛᱚᱵᱮ ᱜᱮ ᱵᱮᱥ ᱪᱮᱦᱨᱟ ᱵᱤᱱ ᱵᱩᱡᱷᱟᱹᱣᱟ᱾ ᱟᱹᱞᱤᱧ ᱫᱚ ᱡᱚᱠᱷᱚᱱ ᱠᱚ ᱡᱟᱶᱟᱭ ᱠᱮᱫ ᱞᱤᱧᱟ, ᱛᱚᱠᱷᱚᱱ ᱫᱚ ᱟᱹᱞᱤᱧᱟᱜ ᱫᱚ 11-12 ᱵᱚᱪᱷᱚᱨ ᱩᱢᱮᱨ ᱛᱟᱹᱞᱤᱧ, ᱟᱹᱰᱤ ᱞᱤᱧ ᱠᱟᱹᱴᱤᱡ ᱜᱮᱭᱟ᱾ ᱛᱚ 11 ᱵᱚᱪᱷᱚᱨ ᱩᱢᱮᱨ ᱨᱮᱱ ᱵᱟᱯᱞᱟ ᱞᱮᱠᱷᱟᱱ ᱡᱟᱶᱟᱭ ᱚᱲᱟᱜ ᱨᱮᱫᱚ ᱟᱫᱚ ᱜᱤᱫᱽᱨᱟᱹ ᱜᱮ᱾ ᱮᱵᱟᱨ ᱚᱸᱰᱮ ᱧᱮᱞ ᱧᱮᱯᱮᱞ ᱠᱟᱛᱮ ᱵᱟᱵᱟ ᱛᱟᱠᱚ ᱨᱟᱹᱦᱤ ᱪᱟᱹᱣᱰᱟᱹᱞ ᱪᱮᱛᱟᱱ ᱛᱮᱜᱮ ᱡᱟᱶᱟᱭ ᱠᱟᱛᱮ ᱜᱮ ᱱᱚᱰᱮ ᱫᱚᱠᱚ, ᱢᱟᱱᱮ ᱜᱚᱝ ᱠᱮᱫ ᱵᱤᱱᱟ ᱠᱚ᱾ ᱜᱚᱝ ᱠᱮᱫ ᱞᱤᱧᱟ ᱠᱚ᱾ ᱛᱟᱯᱚᱨᱮ ᱱᱚᱰᱮ ᱠᱷᱚᱱᱟᱜ, ᱱᱚᱰᱮ ᱜᱮᱞᱤᱧ ᱦᱟᱨᱟ ᱵᱩᱨᱩᱭᱮᱱᱟ᱾ ᱛᱟᱯᱚᱨᱮ ᱞᱟᱹᱴᱩᱭᱤᱡ ᱵᱟᱹᱵᱩ ᱦᱚᱸ ᱚᱱᱠᱟ ᱦᱮᱡ ᱮᱱᱟᱭ, ᱛᱟᱯᱚᱨᱮ ᱩᱱᱤ ᱦᱩᱭᱱᱟᱭ, ᱩᱱᱤ ᱦᱩᱭ ᱯᱚᱨᱮ ᱨᱮ ᱟᱨᱚ ᱠᱟᱹᱴᱤᱡᱤᱡ᱾ ᱛᱚ ᱚᱱᱠᱟ ᱞᱮᱠᱟᱛᱮ ᱵᱟᱨᱭᱟ ᱵᱟᱹᱵᱩ ᱛᱟᱹᱠᱤᱱ ᱦᱩᱭ ᱯᱚᱨᱮ ᱨᱮ ᱨᱮᱸᱜᱮᱡ ᱡᱤᱱᱤᱥᱴᱟᱜ ᱪᱮᱫ ᱠᱟᱱᱟ ᱛᱚᱠᱷᱚᱱ ᱴᱷᱤᱠᱟᱹᱭᱮᱱᱟ ᱡᱮ ᱨᱮᱸᱜᱮᱡ᱾ ᱱᱚᱰᱮ ᱫᱚ ᱱᱚᱣᱟ ᱥᱟᱞᱵᱚᱱᱤ ᱮᱞᱟᱠᱟ ᱨᱮᱫᱚ ᱠᱤᱱᱛᱩ ᱤᱭᱟᱹ ᱡᱚᱢᱟᱜ ᱫᱚ ᱥᱮᱨᱚᱠᱚᱢ ᱫᱚ ᱵᱟᱭ ᱛᱟᱦᱮᱸ ᱠᱟᱱᱟ᱾ ᱟᱞᱮ ᱞᱟᱡ ᱯᱮᱨᱮᱡ ᱡᱚᱢ ᱫᱚ ᱛᱤᱥ ᱦᱚᱸ ᱵᱟᱝᱞᱮ ᱧᱟᱢ ᱠᱟᱫᱟ᱾ ᱱᱤᱛᱚᱜ ᱱᱚᱣᱟ ᱴᱟᱠᱥᱟᱞ ᱠᱳᱵᱨᱟ ᱱᱚᱣᱟ ᱠᱚ ᱦᱮᱡ ᱵᱟᱲᱟ ᱠᱟᱛᱮ ᱱᱤᱛᱚᱜ ᱫᱚ ᱞᱟᱡ ᱯᱮᱨᱮᱡ ᱡᱚᱢᱟᱜ, ᱱᱤᱛᱚᱜ ᱫᱚ ᱵᱷᱟᱜᱮ ᱢᱚᱱᱫᱚ ᱥᱟᱹᱲᱤ ᱞᱮ ᱵᱟᱸᱫᱮᱭᱮᱜᱼᱟ, ᱞᱩᱜᱽᱲᱤᱡ ᱞᱮ ᱵᱟᱸᱫᱮᱭᱮᱜᱼᱟ, ᱞᱮᱠᱷᱟᱱ ᱞᱟᱦᱟ ᱫᱤᱱ ᱫᱚ ᱚᱱᱟ ᱠᱚᱫᱚ ᱵᱟᱝ ᱛᱟᱦᱮᱸ ᱠᱟᱱᱟ᱾ ᱚᱱᱟ ᱠᱚᱫᱚ ᱵᱟᱝ ᱛᱟᱦᱮᱸ ᱵᱟᱝ ᱛᱟᱦᱮᱸ ᱠᱟᱱᱟ᱾ ᱢᱤᱫᱴᱟᱝ ᱞᱩᱜᱽᱲᱤ ᱛᱮᱜᱮ ᱡᱚᱠᱷᱚᱱ ᱵᱟᱹᱵᱩ ᱥᱠᱩᱞ ᱤᱧ ᱤᱫᱤ ᱟᱹᱜᱩ ᱠᱮᱭᱟ, ᱢᱤᱫᱴᱟᱝ ᱞᱩᱜᱽᱲᱤ ᱛᱮᱜᱮ ᱤᱫᱤ ᱪᱟᱞᱟᱣ ᱦᱮᱡ ᱦᱩᱭ ᱠᱚᱜᱼᱟ᱾ ᱟᱨ ᱜᱤᱛᱤᱡ ᱞᱟᱹᱜᱤᱫ ᱫᱚ ᱢᱤᱫᱴᱟᱝ ᱯᱟᱹᱴᱭᱟᱹ ᱵᱩᱥᱩᱵ ᱟᱴᱮᱫ ᱠᱟᱛᱮ᱾ ᱟᱪᱪᱷᱟ, ᱟᱪᱪᱷᱟ᱾ ᱚᱱᱠᱟ ᱠᱟᱛᱮ ᱜᱮ ᱡᱤᱵᱚᱱ ᱠᱚᱥᱴᱚ ᱠᱟᱛᱮ ᱡᱤᱣᱤ ᱠᱷᱟᱸᱰᱟᱣ ᱦᱩᱭ ᱟᱠᱟᱱ ᱛᱮ ᱱᱤᱛᱚᱜ ᱱᱚᱰᱮ ᱫᱷᱟᱹᱵᱤᱡ ᱥᱮᱴᱮᱨ ᱦᱩᱭ ᱠᱟᱱᱟ᱾ ᱟᱪᱪᱷᱟ, ᱴᱳᱴᱳ ᱵᱤᱱ ᱞᱟᱜᱟᱭᱮᱫ ᱫᱚ, ᱴᱳᱴᱳ ᱡᱚᱠᱷᱚᱱ ᱵᱤᱱ ᱞᱟᱜᱟᱭᱮᱫᱼᱟ, ᱚᱸᱰᱮ ᱢᱟ ᱟᱹᱰᱤ ᱨᱚᱠᱚᱢ ᱦᱚᱲ ᱠᱚ ᱛᱟᱦᱮᱱᱟ᱾ ᱡᱟᱹᱥᱛᱤ ᱠᱟᱭᱛᱮ ᱵᱟᱵᱟ ᱦᱚᱲ ᱠᱚᱜᱮ ᱠᱚ ᱧᱮᱞᱚᱜᱚᱜᱼᱟ, ᱠᱚᱲᱟ ᱦᱚᱯᱚᱱ ᱠᱚᱜᱮ ᱠᱚ ᱧᱮᱞᱚᱜᱚᱜᱼᱟ᱾ ᱢᱮᱱᱠᱷᱟᱱ ᱟᱹᱵᱤᱱ ᱛᱤᱨᱞᱟᱹ ᱦᱩᱭ ᱠᱟᱛᱮ ᱴᱳᱴᱳ ᱵᱤᱱ ᱪᱟᱹᱞᱩᱭᱮᱫᱼᱟ, ᱠᱷᱟᱱ ᱡᱟᱦᱟᱱᱟᱜ ᱮᱴᱠᱮᱴᱚᱬᱮ ᱥᱮ ᱵᱚᱨᱵᱚᱛᱚᱨ ᱚᱱᱠᱟ ᱵᱟᱹᱵᱤᱱ ᱵᱩᱡᱷᱟᱹᱣᱟ? ᱵᱚᱨᱵᱚᱛᱚᱨ ᱵᱚᱞᱛᱮ, ᱡᱚᱠᱷᱚᱱ ᱯᱳᱭᱞᱳ ᱚᱱᱮᱞᱤᱧ ᱢᱮᱱ ᱠᱮᱫ ᱫᱚ, ᱚᱱᱟ ᱪᱮᱛᱟᱱ ᱨᱮ, ᱚᱱᱟ ᱴᱳᱴᱳ ᱞᱟᱜᱟ ᱛᱟᱭᱱᱚᱢ ᱨᱮ ᱠᱟᱹᱦᱱᱤᱴᱟᱜ ᱫᱚ ᱱᱚᱝᱠᱟ ᱠᱟᱱᱟ᱾ ᱯᱨᱳᱜᱨᱟᱢ ᱢᱟᱞᱤᱧ ᱠᱚᱨᱟᱣᱮᱫ ᱛᱟᱦᱮᱸᱫ, ᱯᱨᱳᱜᱨᱟᱢ ᱥᱟᱶ ᱥᱟᱶ ᱛᱮᱜᱮ ᱠᱤᱱᱛᱩ ᱡᱟᱦᱟᱸᱭ ᱟᱹᱞᱤᱧ ᱚᱲᱟᱜ ᱦᱚᱲ ᱠᱟᱹᱢᱤ ᱠᱮᱜᱼᱟᱭ ᱢᱤᱫᱴᱟᱝ ᱠᱟᱹᱨᱠᱷᱟᱱᱟ ᱨᱮ, ᱛᱚ ᱚᱱᱟ ᱠᱟᱹᱨᱠᱷᱟᱱᱟ ᱨᱮ ᱠᱟᱹᱢᱤ ᱠᱟᱹᱢᱤ ᱛᱮᱜᱮ ᱢᱤᱫᱴᱟᱝ ᱴᱨᱟᱠᱴᱟᱨ ᱛᱮᱠᱚ ᱛᱮᱱ ᱠᱮᱫᱮᱭᱟ᱾ ᱛᱮᱱ ᱠᱮᱫᱮ ᱠᱷᱟᱱ ᱠᱚ ᱡᱟᱸᱜᱟ ᱠᱚ ᱨᱟᱹᱯᱩᱫ ᱠᱮᱫ ᱛᱟᱭᱟ᱾ ᱟᱪᱪᱷᱟ, ᱟᱪᱪᱷᱟ, ᱟᱪᱪᱷᱟ᱾ ᱡᱟᱦᱟᱸ ᱜᱮ ᱩᱱᱤ ᱨᱳᱡᱽᱜᱟᱨ ᱵᱟᱲᱟᱭᱮᱫ ᱛᱟᱦᱮᱸᱫ, ᱟᱨ ᱤᱧᱟᱹᱜ ᱯᱨᱳᱜᱨᱟᱢ ᱴᱟᱠᱟ ᱛᱮᱜᱮ ᱡᱟᱦᱟᱸ ᱞᱮᱠᱟ ᱛᱮᱞᱮ ᱟᱹᱥᱩᱞᱚᱜ ᱠᱟᱱ ᱛᱟᱦᱮᱸᱫ᱾ ᱛᱟᱦᱞᱮ ᱩᱱᱤ ᱡᱩᱫᱤ, ᱢᱟᱱᱮ, ᱨᱟᱹᱯᱩᱫ ᱮᱱ ᱠᱷᱟᱱᱮ, ᱨᱟᱹᱯᱩᱫ ᱮᱱ ᱠᱷᱟᱱ ᱛᱚ ᱟᱫᱚ ᱟᱹᱞᱤᱧᱟᱜ ᱯᱨᱳᱜᱨᱟᱢ ᱪᱟᱞᱟᱜ ᱦᱚᱸ ᱵᱚᱱᱫᱚᱭᱮᱱ ᱛᱟᱹᱞᱤᱧᱟ, ᱟᱨ ᱟᱭᱟᱜ ᱠᱟᱹᱢᱤ ᱦᱚᱸ ᱵᱚᱱᱫᱚᱭᱮᱱᱟ᱾ ᱢᱟᱱᱮ ᱢᱤᱫᱴᱟᱝ ᱡᱟᱸᱜᱟ ᱨᱟᱹᱯᱩᱫ ᱢᱮᱱᱟᱜᱼᱟ, ᱢᱤᱫᱴᱟᱝ ᱪᱟᱠᱟ ᱨᱟᱹᱯᱩᱫ ᱮᱱ ᱞᱮᱠᱟ᱾ ᱪᱟᱠᱟ ᱨᱟᱹᱯᱩᱫ ᱮᱱᱟ, ᱟᱹᱞᱤᱧᱟᱜ ᱠᱚᱨᱢᱚᱥᱛᱷᱟᱱ ᱦᱚᱸ ᱵᱚᱱᱫᱚᱭᱮᱱ ᱛᱟᱹᱞᱤᱧᱟ, ᱟᱭᱟᱜ ᱢᱟ ᱵᱚᱱᱫᱚᱭᱮᱱ ᱜᱮ᱾ ᱵᱚᱱᱫᱚᱭᱮᱱ ᱜᱮᱭᱟ᱾ ᱛᱟᱦᱞᱮ ᱟᱡ ᱡᱚᱜᱟᱣ ᱡᱚᱛᱚᱱ ᱠᱟᱛᱮ ᱟᱹᱞᱤᱧ ᱪᱮᱫ ᱞᱮᱠᱟ ᱛᱮᱞᱤᱧ ᱨᱳᱡᱽᱜᱟᱨ ᱫᱟᱲᱮᱭᱟᱜᱼᱟ? ᱟᱨ ᱵᱟᱹᱵᱩ ᱛᱟᱹᱠᱤᱱ ᱵᱟᱱᱟᱨ, ᱩᱱᱠᱤᱱ ᱵᱟᱦᱨᱮ ᱨᱮᱠᱤᱱ ᱯᱟᱲᱦᱟᱜ ᱠᱟᱱᱟ, ᱢᱮᱱᱠᱷᱟᱱ ᱩᱱᱠᱤᱱᱟᱜ ᱪᱤᱠᱟᱹ ᱛᱮᱞᱤᱧ ᱡᱚᱜᱟᱣᱟ? ᱟᱫᱚ ᱚᱱᱟ ᱞᱮᱠᱟ ᱛᱮᱜᱮ ᱚᱱᱟ ᱴᱳᱴᱳ ᱠᱤᱨᱤᱧ ᱞᱟᱹᱜᱤᱫ ᱦᱚᱸ ᱯᱩᱭᱥᱟᱹ ᱫᱚ ᱵᱟᱭ ᱛᱟᱦᱮᱸ ᱠᱟᱱᱟ᱾ ᱛᱚ ᱢᱤᱫᱴᱟᱝ ᱫᱟᱫᱟ ᱦᱚᱲ ᱴᱷᱮᱱ ᱠᱷᱚᱱᱟᱜ ᱫᱷᱚᱨᱢᱚ ᱵᱚᱭᱦᱟᱭ ᱯᱟᱛᱟᱣ ᱞᱤᱫᱤᱧᱟ᱾ ᱛᱚ ᱩᱱᱤ ᱫᱟᱫᱟ ᱜᱤᱧ ᱢᱮᱛᱟ ᱫᱮᱭᱟ, "ᱫᱟ, 30,000 ᱴᱟᱠᱟ ᱫᱷᱟᱨᱮᱢ ᱤᱢᱟᱹᱧᱟ?" ᱟᱪᱪᱷᱟ᱾ ᱦᱳᱭ᱾ ᱟᱫᱚ ᱩᱱᱤ ᱫᱚ ᱴᱳᱴᱳ ᱠᱤᱨᱤᱧ ᱵᱟᱠᱷᱨᱟ ᱛᱮᱫᱚ ᱵᱟᱹᱧ ᱠᱚᱭ ᱞᱮᱫᱮᱭᱟ, ᱢᱮᱛᱟ ᱫᱮ ᱛᱟᱦᱮᱸᱫ ᱤᱧ ᱵᱮᱴᱟ ᱞᱟᱹᱜᱤᱫ ᱞᱮᱯᱴᱚᱯ ᱤᱧ ᱠᱤᱨᱤᱧᱟ᱾ ᱟᱪᱪᱷᱟ, ᱟᱪᱪᱷᱟ᱾ ᱟᱫᱚ ᱞᱮᱯᱴᱚᱯ ᱫᱚ ᱵᱟᱝ ᱠᱤᱨᱤᱧ ᱠᱟᱛᱮ, ᱴᱳᱴᱳ ᱵᱤᱱ ᱟᱫᱚ ᱠᱤᱨᱤᱧ ᱠᱮᱜᱼᱟ᱾ ᱞᱟᱹᱭ ᱫᱟᱹᱧ, ᱟᱞᱮ ᱜᱟᱯᱟᱞᱢᱟᱨᱟᱣ ᱱᱟᱞᱮ ᱡᱮ ᱵᱮᱴᱟ ᱛᱟᱞᱮ ᱡᱮ ᱡᱩᱫᱤ ᱞᱮᱯᱴᱚᱯ ᱵᱚᱱ ᱠᱤᱨᱤᱧᱟ, ᱢᱮᱱᱠᱷᱟᱱ ᱟᱢ ᱴᱷᱮᱱ ᱛᱟᱦᱮᱱᱟ, ᱯᱩᱭᱥᱟᱹ ᱫᱚ ᱵᱟᱭ ᱦᱩᱭᱩᱜ ᱛᱟᱵᱚᱱᱟ, ᱠᱤᱱᱛᱩ ᱴᱳᱴᱳ ᱵᱚᱱ ᱠᱤᱨᱤᱧ ᱞᱮᱠᱷᱟᱱ ᱯᱩᱭᱥᱟᱹ ᱦᱩᱭᱩᱜ ᱛᱟᱵᱚᱱᱟ, ᱨᱳᱡᱽᱜᱟᱨ ᱟᱵᱚᱱ ᱢᱤᱫᱴᱟᱝ᱾ ᱟᱫᱚ ᱚᱠᱚᱭ ᱞᱟᱜᱟᱭᱟ? ᱟᱫᱚ ᱞᱮ ᱜᱟᱯᱟᱞᱢᱟᱨᱟᱣ ᱫᱟ, ᱟᱫᱚ ᱰᱨᱟᱭᱵᱷᱟᱨ ᱵᱚᱱ ᱫᱚᱦᱚᱭᱮᱭᱟ᱾ ᱰᱨᱟᱭᱵᱷᱟᱨ ᱫᱚᱦᱚ ᱞᱮᱱᱠᱷᱟᱱ ᱢᱟ ᱡᱟᱦᱟᱸ ᱛᱤᱱᱟᱹᱜ ᱞᱟᱜᱟᱭᱟ, ᱩᱱᱤ ᱢᱟ ᱡᱚᱛᱚ ᱯᱩᱭᱥᱟᱹ ᱦᱟᱛᱟᱣ ᱪᱟᱵᱟᱭᱟ, ᱛᱟᱦᱞᱮ ᱟᱵᱚ ᱪᱤᱠᱟᱹ ᱛᱮᱵᱚᱱ ᱟᱹᱥᱩᱞᱚᱜᱼᱟ? ᱟᱫᱚ ᱢᱚᱱᱮ ᱦᱩᱭᱱᱟ ᱡᱮ ᱤᱧ ᱡᱩᱫᱤᱧ ᱞᱟᱜᱟᱭᱟ, ᱪᱤᱠᱟᱹ ᱟᱠᱟᱱᱟ? ᱟᱫᱚ ᱵᱮᱴᱟ ᱛᱟᱹᱠᱤᱱ ᱠᱤᱱ ᱞᱟᱹᱭᱫᱟ, "ᱟᱞᱚᱢ ᱞᱟᱜᱟᱭᱟ, ᱢᱟ ᱯᱨᱳᱜᱨᱟᱢ ᱮᱢ ᱠᱚᱨᱟᱣᱟ, ᱟᱨᱴᱤᱥᱴ ᱠᱟᱱᱟᱢ, ᱟᱞᱚᱢ ᱞᱟᱜᱟᱭᱟ᱾" ᱟᱫᱚᱧ ᱞᱟᱹᱭᱟ, "ᱪᱤᱠᱟᱹ ᱟᱠᱟᱱᱟ ᱞᱟᱜᱟ ᱞᱮᱠᱷᱟᱱ?" ᱯᱳᱭᱞᱳ ᱫᱚ ᱫᱚᱢᱮ ᱞᱟᱡᱟᱣ ᱵᱩᱡᱷᱟᱹᱜ ᱠᱟᱱ ᱛᱟᱦᱮᱸᱫ, ᱟᱨ ᱩᱱ ᱡᱚᱠᱷᱚᱡ ᱫᱚ ᱴᱳᱴᱳ ᱫᱚ ᱵᱟᱭ ᱛᱟᱦᱮᱸ ᱠᱟᱱᱟ, ᱵᱟᱵᱟ ᱦᱚᱲ ᱛᱟᱠᱚᱣᱟᱜ ᱚᱱᱮ ᱢᱚᱬᱮ ᱜᱚᱴᱮᱡ ᱜᱟᱱ ᱴᱳᱴᱳ ᱛᱟᱦᱮᱸ ᱠᱟᱱᱟ, ᱟᱨ ᱟᱹᱞᱤᱧ ᱠᱩᱲᱤ ᱦᱚᱯᱚᱱ ᱛᱩᱨᱩᱭ ᱜᱚᱴᱮᱡ ᱜᱟᱱ᱾ ᱛᱚᱠᱷᱚᱱ ᱯᱳᱭᱞᱳ ᱯᱳᱭᱞᱳ ᱢᱟᱨᱠᱮᱴ ᱨᱮ ᱩᱰᱩᱝ ᱦᱩᱭᱱᱟ, ᱢᱮᱱᱠᱷᱟᱱ ᱫᱚ ᱠᱩᱲᱤ ᱦᱚᱯᱚᱱ ᱴᱳᱴᱳ ᱧᱮᱞᱛᱮ ᱚᱠᱚᱭ ᱦᱚᱸ ᱵᱟᱠᱚ ᱫᱮᱡᱚᱜᱼᱟ ᱜᱟᱹᱰᱤ ᱨᱮ, ᱞᱟᱹᱭᱟ ᱠᱚ, "ᱚᱠᱟ ᱨᱮᱪᱚ ᱞᱟᱜᱟ ᱠᱷᱟᱹᱲᱟᱭ᱾" ᱢᱮᱱᱠᱷᱟᱱ ᱢᱟᱱᱮ ᱢᱤᱫᱴᱟᱝ ᱵᱚᱛᱚᱨ ᱦᱚᱸ ᱛᱟᱦᱮᱱᱟ ᱵᱚᱛᱚᱨ ᱛᱟᱦᱮᱱᱟ᱾ ᱟᱨ ᱢᱮᱱᱠᱷᱟᱱ ᱵᱟᱝ ᱞᱟᱜᱟ ᱨᱮᱦᱚᱸ ᱵᱟᱭ ᱜᱟᱱᱚᱜ ᱠᱟᱱ ᱛᱤᱧᱟᱹ, ᱱᱩᱭᱟᱜ ᱱᱩᱱᱟᱹᱜ ᱨᱟᱱ ᱠᱷᱚᱨᱪᱟ, ᱵᱮᱴᱟ ᱛᱟᱹᱠᱤᱱ ᱵᱟᱦᱨᱮ ᱨᱮᱠᱤᱱ ᱛᱟᱦᱮᱱᱟ, ᱞᱟᱡᱟᱣ ᱵᱚᱛᱚᱨ ᱫᱮᱭᱟ ᱠᱟᱛᱮ ᱡᱟ ᱦᱩᱭᱩᱜᱼᱟ, ᱦᱩᱭᱩᱜᱼᱟ᱾ ᱚᱱᱟ ᱢᱟᱱᱮ ᱞᱟᱜᱟ ᱵᱤᱱ ᱮᱦᱚᱵ ᱠᱮᱜᱼᱟ᱾ ᱮᱦᱚᱵ ᱠᱮᱜᱼᱟ᱾ ᱟᱨ ᱱᱤᱛᱚᱜ ᱫᱷᱟᱹᱵᱤᱡ ᱡᱟᱦᱟᱸ ᱞᱮᱠᱟᱱ ᱚᱥᱩᱵᱤᱫᱷᱟ ᱠᱚ ᱴᱳᱴᱳ ᱞᱟᱜᱟ ᱮᱵᱟᱨᱮ, ᱚᱥᱩᱵᱤᱫᱷᱟ ᱫᱚ ᱵᱟᱭ ᱦᱩᱭᱩᱜᱼᱟ ᱚᱱᱠᱟᱱ ᱠᱟᱛᱷᱟ ᱫᱚ ᱵᱟᱝ ᱠᱟᱱᱟ, ᱚᱥᱩᱵᱤᱫᱷᱟ ᱫᱚ ᱦᱩᱭ ᱠᱟᱱᱟ᱾ ᱮᱵᱟᱨ ᱵᱤᱵᱷᱤᱱᱱᱚ ᱵᱷᱟᱵᱛᱮ, ᱱᱤᱥᱲᱟᱹᱣ ᱠᱟᱛᱷᱟ ᱠᱚ᱾ ᱱᱤᱥᱲᱟᱹᱣ ᱠᱟᱛᱷᱟ ᱢᱟᱱᱮ ᱟᱹᱰᱤ ᱟᱹᱰᱤ ᱵᱟᱹᱲᱤᱡ ᱵᱟᱹᱲᱤᱡ ᱠᱟᱛᱷᱟ ᱛᱷᱟᱱᱟ ᱯᱩᱞᱤᱥ ᱫᱷᱟᱹᱨᱤᱡ ᱦᱚᱸ ᱦᱩᱭ ᱠᱟᱱᱟ᱾ ᱟᱪᱪᱷᱟ, ᱱᱚᱝᱠᱟ ᱠᱟᱛᱮ ᱵᱤᱱ ᱛᱤᱸᱜᱩ ᱠᱮᱴᱮᱡ ᱮᱱᱟ ᱱᱤᱛᱚᱜ᱾ ᱛᱤᱸᱜᱩ ᱠᱮᱴᱮᱡ ᱮᱱᱟᱞᱤᱧ᱾ ᱱᱤᱛᱚᱜ ᱫᱚ ᱡᱷᱚᱛᱚ ᱠᱚ ᱥᱟᱞᱵᱚᱱᱤ ᱨᱮᱠᱚ ᱵᱚᱛᱚᱨᱟᱞᱤᱧ ᱜᱮᱭᱟ᱾ ᱡᱮ ᱩᱱᱟᱹᱜ ᱥᱮᱨᱢᱟ ᱛᱮ 8 ᱵᱚᱪᱷᱚᱨ ᱞᱤᱧ ᱞᱟᱜᱟᱭᱮᱫᱼᱟ ᱴᱳᱴᱳ, ᱚᱱᱟ ᱥᱟᱶ ᱥᱟᱶᱛᱮ ᱯᱨᱳᱜᱨᱟᱢ, ᱩᱱᱤ ᱦᱚᱸ ᱡᱟᱸᱜᱟ ᱦᱚᱸ ᱵᱮᱥ ᱮᱱᱟ, ᱱᱮᱛᱟᱨ ᱠᱟᱹᱢᱤ ᱦᱚᱸ ᱡᱚᱭᱮᱱ ᱠᱮᱜᱼᱟ, ᱢᱮᱱᱠᱷᱟᱱ ᱟᱨᱦᱚᱸ ᱥᱚᱝᱥᱟᱨ ᱴᱟᱜ ᱟᱨᱦᱚᱸ ᱵᱮᱥ ᱮᱱ ᱛᱟᱞᱮᱭᱟ᱾ ᱟᱨᱦᱚᱸ ᱢᱟᱱᱮ ᱠᱮᱴᱮᱡ ᱟᱹᱨᱩᱭᱮᱱᱟ, ᱚᱱᱠᱟ ᱜᱮ ᱞᱮᱜᱮᱢ ᱞᱮᱜᱮᱢᱮ ᱫᱟᱹᱲᱮᱜᱼᱟ᱾ ᱦᱮᱸ᱾ ᱥᱚᱝᱥᱟᱨ ᱨᱮᱱᱟᱜ ᱡᱟᱦᱟᱸ ᱟᱹᱞᱤᱧ ᱱᱤᱛᱚᱜ ᱫᱚ ᱯᱨᱳᱜᱨᱟᱢ ᱦᱚᱸᱞᱤᱧ ᱯᱨᱳᱜᱨᱟᱢᱮᱜᱼᱟ᱾ ᱟᱪᱪᱷᱟ᱾ ᱟᱨ ᱡᱚᱠᱷᱚᱱ ᱚᱲᱟᱜ ᱨᱮᱜᱮᱧ ᱛᱟᱦᱮᱱ ᱠᱟᱱᱟ ᱯᱟᱨᱴ ᱴᱟᱭᱤᱢ ᱨᱮᱫᱚ, ᱟᱫᱚ ᱚᱱᱟ ᱜᱟᱹᱰᱤ ᱛᱮᱞᱤᱧ ᱩᱰᱩᱠᱚᱜᱼᱟ᱾